ᱟᱞᱞᱟᱦᱩ ᱟᱠᱵᱟᱨ, ᱡᱤᱱᱫᱟᱵᱟᱫ ᱯᱷᱟᱞᱟᱥᱛᱤᱱ᱾ ᱳᱠᱮ᱾ ᱯᱷᱟᱞᱟᱥᱛᱤᱱ ᱡᱤᱱᱫᱟᱵᱟᱫ᱾ ᱵᱚᱨᱚ ᱵᱚᱵᱤ ᱱᱟ, ᱯᱷᱟᱞᱟᱥᱛᱤᱱ ᱡᱤᱱᱫᱟᱵᱟᱫ᱾ ᱦᱟᱸ, ᱯᱷᱟᱞᱟᱥᱛᱤᱱ ᱡᱤᱱᱫᱟᱵᱟᱫ᱾ ᱡᱤᱱᱫᱟᱵᱟᱫ ᱤᱱᱰᱤᱭᱟ᱾ ᱳᱠᱮ᱾ ᱟᱯᱷᱜᱟᱱᱤᱥᱛᱟᱱ᱾ ᱟᱯᱷᱜᱟᱱᱤᱥᱛᱟᱱ ᱡᱤᱱᱫᱟᱵᱟᱫ᱾ ᱟᱯᱷᱜᱟᱱᱤᱥᱛᱟᱱ᱾ ᱥᱤᱱ ᱦᱩᱭᱮᱱᱟ, ᱥᱤᱱ ᱫᱚ ᱱᱚᱣᱟ ᱠᱟᱱᱟ, ᱤᱧᱟᱹᱜ ᱰᱨᱳᱱ ᱠᱚ ᱟᱨᱮᱥᱴ ᱠᱮᱫᱮᱭᱟ᱾ ᱰᱨᱳᱱ ᱤᱧ ᱟᱹᱜᱩ ᱛᱚᱨᱟ ᱞᱮᱜᱼᱟ᱾ ᱰᱨᱳᱱ ᱮᱠᱪᱩᱭᱮᱞᱤ ᱟᱯᱷᱜᱟᱱᱤᱥᱛᱟᱱ ᱨᱮ ᱮᱞᱟᱣᱩᱰ ᱵᱟᱹᱱᱩᱜ ᱟᱹᱱᱤᱡ, ᱡᱮᱦᱮᱛᱩ security reason. I am from India, not Pakistan. Yes, you doing exchange money? ᱤᱧ ᱛᱮᱦᱮᱧ ᱤᱧ ᱥᱮᱱᱚᱜ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱰᱮᱧᱡᱟᱨᱟᱥ ᱠᱟᱱᱴᱨᱤ ᱭᱟ ᱰᱮᱧᱡᱟᱨᱟᱥ ᱫᱤᱥᱚᱢ, ᱡᱟᱦᱟᱸ ᱫᱚ ᱦᱩᱭᱩᱜ ᱠᱟᱱᱟ ᱟᱯᱷᱜᱟᱱᱤᱥᱛᱟᱱ᱾ ᱚᱸᱰᱮ ᱱᱚᱨᱢᱟᱞᱤ ᱱᱤᱛᱚᱝ ᱛᱟᱞᱤᱵᱟᱱ ᱠᱚᱣᱟᱜ ᱨᱩᱞ ᱥᱮᱱᱚᱜ ᱠᱟᱱᱟ ᱟᱨ ᱱᱤᱛᱚᱝ ᱚᱸᱰᱮ ᱵᱳᱢᱤᱝ, ᱯᱷᱟᱭᱨᱤᱝ, ᱟᱨᱮᱥᱴᱤᱝ ᱟᱨ ᱠᱤᱰᱱᱟᱯᱤᱝ, ᱚᱱᱟ ᱠᱚᱫᱚ ᱡᱚᱛᱚ ᱱᱚᱨᱢᱟᱞ ᱡᱤᱱᱤᱥ ᱠᱟᱱᱟ᱾ Let's talk about the Taliban. They've been fighting the government and its allies in Afghanistan for 20 years. Today, they seem stronger than ever. Big live shot there. That is the World Trade Center. Suspected terrorist. The United States military has begun strikes. The Taliban began their resurgence. The United States has conducted an operation that killed Osama bin Laden. I just don't want to kill 10 million people. The Taliban wants to make a deal. But where is the peace? جنگ زیادتی وي، موږ د جنگ او د جهاد لپاره بل. It's time for American troops to come home. How did this happen so fast? They lost confidence, political, military confidence. The country's president has fled. Because it became impossible to defend it. Did America betray Afghanistan? You cannot wait for an external savior. Rome was not built in a day. What we are asking is for time. What do you want to be when you grow up? Talib. There are still so ହୋଇଛି, ଯାହାକୁ ନେଇ ବିବାଦ ବଢ଼ି ଚାଲିଥିବା ବେଳେ ତାଲିବାନ ବିରୋଧରେ ପନ୍ସିର ରେଜିଷ୍ଟାନ୍ସ ଫୋର୍ସ ଲଢ଼େଇ ଜାରି ରଖିବ ବୋଲି ଘୋଷଣା କରିଛି। ᱛᱮᱦᱮᱧ ᱮᱠᱪᱩᱭᱮᱞᱤᱧ ᱥᱮᱱᱚᱜ ᱠᱟᱱᱟ ᱣᱟᱨᱞᱰ ᱨᱮᱭᱟᱜ ᱡᱚᱛᱚ ᱠᱷᱚᱱ ᱰᱮᱧᱡᱟᱨᱟᱥ ᱠᱟᱱᱴᱨᱤ ᱟᱯᱷᱜᱟᱱᱤᱥᱛᱟᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱹᱰᱤ ᱫᱤᱱ ᱠᱷᱚᱱ ᱟᱯᱮ ᱟᱹᱲᱤᱥ ᱦᱚᱪᱚ ᱟᱠᱟᱫ ᱯᱮᱭᱟᱹᱧ, ᱵᱟᱲᱟᱭ ᱜᱤᱭᱟᱹᱧ, ᱟᱨ ᱤᱧ ᱦᱚᱸ ᱩᱱᱟᱹᱜ ᱵᱮᱥ ᱢᱟ ᱵᱟᱹᱱᱩᱜ ᱤᱧᱟ ᱡᱟᱦᱟᱸ ᱛᱤᱱᱟᱹᱜ ᱟᱯᱮ ᱯᱮ ᱧᱮᱞᱤᱧ ᱠᱟᱱᱟ, ᱢᱮᱱᱠᱷᱟᱱ ᱟᱯᱮᱭᱟᱜ ᱫᱟᱭᱟ ᱫᱩᱞᱟᱹᱲ ᱛᱮ ᱵᱮᱥ ᱨᱮᱜᱮ ᱢᱤᱱᱟᱹᱧᱟ᱾ ᱟᱨ ᱛᱮᱦᱮᱧ ᱤᱧ ᱥᱮᱱᱚᱜ ᱠᱟᱱᱟ ᱣᱟᱨᱞᱰ ᱨᱮᱭᱟᱜ ᱡᱚᱛᱚ ᱠᱷᱚᱱ ᱰᱮᱧᱡᱟᱨᱟᱥ ᱠᱟᱱᱴᱨᱤ ᱱᱤᱛᱚᱝ ᱡᱟᱦᱟᱸ ᱢᱮᱱᱟᱜᱼᱟ, ᱟᱯᱷᱜᱟᱱᱤᱥᱛᱟᱱ᱾ ᱟᱨ ᱟᱹᱰᱤ ᱫᱤᱱ ᱠᱷᱚᱱ ᱱᱟᱣᱟ ᱠᱟᱱᱴᱨᱤ ᱵᱟᱵᱚ ᱥᱮᱱ ᱞᱮᱱᱟ, ᱡᱟᱦᱟᱸ ᱞᱮᱠᱟ ᱠᱤ ᱟᱯᱷᱨᱤᱠᱟ ᱫᱚ ᱵᱟᱨ ᱫᱷᱟᱣ ᱤᱧ ᱥᱮᱱ ᱞᱮᱱᱟ, ᱢᱤᱫ ᱫᱷᱟᱣ ᱥᱟᱱᱛᱟᱲᱤ ᱪᱮᱱᱮᱞ ᱵᱟᱠᱷᱨᱟᱧ ᱥᱮᱱ ᱞᱮᱱᱟ, ᱢᱤᱫ ᱫᱷᱟᱣ ᱩᱲᱤᱭᱟ ᱪᱮᱱᱮᱞ ᱵᱟᱠᱷᱨᱟᱧ ᱥᱮᱱ ᱞᱮᱱᱟ᱾ ᱵᱮᱝᱠᱚᱠ ᱦᱚᱸ ᱵᱟᱨ ᱫᱷᱟᱣ ᱤᱧ ᱥᱮᱱ ᱞᱮᱱᱟ, UAE ᱦᱚᱸ ᱵᱟᱨ ᱫᱷᱟᱣ ᱤᱧ ᱦᱮᱡ ᱮᱱᱟ, ᱡᱟᱦᱟᱸ ᱫᱚ ᱫᱩᱵᱟᱭ᱾ ᱛᱟᱨᱯᱚᱨᱮ ᱟᱵᱚ ᱤᱱᱰᱳᱱᱮᱥᱤᱭᱟ ᱢᱤᱫᱴᱟᱝ ᱱᱟᱣᱟ ᱠᱟᱱᱴᱨᱤ ᱵᱚᱱ ᱥᱮᱱ ᱞᱮᱱᱟ, ᱵᱟᱝᱞᱟᱫᱮᱥ ᱠᱚᱢᱟ ᱟᱹᱣᱨᱤᱧ ᱥᱮᱱᱚᱜᱼᱟ᱾ ᱟᱹᱰᱤ ᱫᱤᱱ ᱯᱚᱨᱮ ᱢᱤᱫᱴᱟᱝ ᱱᱟᱣᱟ ᱠᱟᱱᱴᱨᱤ ᱟᱨ ᱡᱚᱛᱚ ᱠᱷᱚᱱ ᱣᱟᱨᱞᱰ ᱨᱮᱭᱟᱜ ᱰᱮᱧᱡᱟᱨᱟᱥ ᱠᱟᱱᱴᱨᱤ, ᱡᱟᱦᱟᱸ ᱴᱷᱮᱱ ᱫᱚ ᱱᱤᱛᱚᱝ ᱛᱟᱞᱤᱵᱟᱱᱟᱜ ᱨᱟᱡᱽ ᱥᱮᱱᱚᱜ ᱠᱟᱱᱟ᱾ ᱟᱨ ᱟᱹᱰᱤ ᱵᱷᱮᱜᱟᱨ ᱢᱤᱫᱴᱟᱝ ᱠᱟᱱᱴᱨᱤ ᱛᱮ ᱱᱟᱦᱟᱜ ᱤᱧ ᱴᱨᱟᱵᱷᱮᱞᱮᱜᱼᱟ᱾ ᱠᱟᱹᱴᱤᱡ ᱵᱚᱛᱚᱨ ᱢᱮᱱᱟᱜ ᱜᱮᱭᱟ, ᱢᱮᱱᱠᱷᱟᱱ ᱪᱮᱫ ᱤᱧ ᱢᱮᱱᱟ, ᱤᱧ ᱢᱟ ᱚᱱᱠᱟᱱ ᱠᱚᱱᱴᱮᱱᱴ ᱜᱮ ᱢᱟᱲᱟᱝ ᱠᱷᱚᱱᱤᱧ ᱵᱮᱱᱟᱣ ᱟᱹᱜᱩ ᱟᱠᱟᱫᱼᱟ᱾ ᱛᱚ ᱱᱤᱭᱟᱹ ᱫᱷᱟᱣ ᱦᱚᱸᱧ ᱟᱥᱟᱭᱮᱫᱼᱟ ᱟᱯᱮ ᱡᱚᱛᱚ ᱦᱚᱲ ᱟᱯᱷᱜᱟᱱᱤᱥᱛᱟᱱ ᱨᱮᱭᱟᱜ ᱠᱚᱱᱴᱮᱱᱴ ᱱᱟᱦᱟᱜ ᱤᱧ ᱟᱯᱞᱳᱰᱮᱜᱼᱟ᱾ ᱛᱮᱦᱮᱧ ᱠᱷᱚᱱᱟᱜ ᱟᱯᱷᱜᱟᱱᱤᱥᱛᱟᱱ ᱴᱨᱤᱯ ᱮᱦᱚᱵᱚᱜ ᱠᱟᱱᱟ᱾ ᱛᱚ ᱟᱭ ᱦᱳᱯ ᱟᱯᱮ ᱯᱮ ᱠᱩᱥᱤᱭᱟᱜᱼᱟ᱾ ᱛᱚ ᱟᱯᱷᱜᱟᱱᱤᱥᱛᱟᱱ ᱵᱟᱨᱮᱛᱮ ᱡᱟᱦᱟᱱᱟᱜ ᱵᱟᱰᱟᱭᱟᱯᱮ ᱵᱟᱯᱮ ᱵᱟᱰᱟᱭᱟ, ᱮᱱᱠᱷᱟᱱ ᱤᱧ ᱦᱟᱸᱜ ᱱᱮᱠᱥᱴ ᱢᱤᱫᱴᱟᱝ ᱵᱷᱤᱰᱤᱭᱳᱧ ᱵᱮᱱᱟᱣᱟ ᱱᱟᱦᱟᱜ ᱠᱤ ᱟᱯᱷᱜᱟᱱᱤᱥᱛᱟᱱ ᱪᱮᱫᱟᱜ ᱣᱟᱨᱞᱰ ᱨᱮᱭᱟᱜ ᱡᱚᱛᱚ ᱠᱷᱚᱱ ᱰᱮᱧᱡᱟᱨᱟᱥ ᱠᱟᱱᱴᱨᱤ ᱠᱚ ᱢᱮᱛᱟᱜᱟᱜᱼᱟ, ᱚᱸᱰᱮ ᱛᱟᱞᱤᱵᱟᱱ ᱚᱠᱟ ᱠᱷᱚᱱ ᱠᱚ ᱦᱮᱡ ᱮᱱᱟ, ᱛᱟᱞᱤᱵᱟᱱ ᱪᱮᱫ ᱞᱮᱠᱟ ᱨᱮᱠᱚ ᱵᱮᱱᱟᱣ ᱮᱱᱟ᱾ ᱛᱚ ᱚᱱᱟ ᱵᱟᱨᱮ ᱠᱚᱛᱮ ᱱᱟᱦᱟᱜ ᱱᱮᱠᱥᱴ ᱢᱤᱫᱴᱟᱝ ᱰᱤᱴᱮᱞ ᱵᱷᱤᱰᱤᱭᱳ ᱱᱟᱦᱟᱜ ᱤᱧ ᱵᱮᱱᱟᱣᱟ, ᱡᱟᱦᱟᱸ ᱨᱮᱫᱚ ᱡᱚᱛᱚ ᱦᱚᱲ ᱯᱮ ᱥᱚᱢᱡᱷᱟᱹᱣ ᱫᱟᱲᱮᱭᱟᱜᱼᱟ ᱡᱮ ᱪᱮᱫ ᱠᱷᱟᱹᱛᱤᱨ ᱣᱟᱨᱞᱰ ᱨᱮᱭᱟᱜ ᱰᱮᱧᱡᱟᱨᱟᱥ ᱠᱟᱱᱴᱨᱤ ᱟᱨ ᱪᱮᱫ ᱠᱷᱟᱹᱛᱤᱨ 40 ᱵᱚᱪᱷᱚᱨ ᱦᱩᱭᱮᱱᱟ ᱚᱱᱟ ᱠᱟᱱᱴᱨᱤ ᱨᱮ ᱣᱟᱨ ᱥᱮᱱᱚᱜ ᱠᱟᱱᱟ, ᱞᱟᱹᱲᱦᱟᱹᱭ ᱥᱮᱱᱚᱜ ᱠᱟᱱᱟ, ᱵᱷᱮᱜᱟᱨ ᱵᱷᱮᱜᱟᱨ ᱫᱤᱥᱚᱢ ᱞᱮᱛᱟᱲ ᱜᱮ ᱪᱮᱫᱟᱜ ᱚᱱᱟ ᱠᱟᱱᱴᱨᱤ ᱪᱮᱛᱟᱱ ᱨᱮ ᱴᱟᱨᱜᱮᱴ ᱠᱚ ᱫᱚᱦᱚᱭᱮᱫᱼᱟ ᱚᱱᱟ ᱫᱤᱥᱚᱢ ᱪᱮᱛᱟᱱ ᱨᱮ, ᱟᱨ 40 ᱵᱚᱪᱷᱚᱨ ᱦᱩᱭᱮᱱᱟ ᱚᱸᱰᱮᱱ ᱠᱚ ᱦᱚᱲ ᱪᱮᱫᱟᱜ ᱢᱟᱱᱮ ᱥᱩᱠ ᱨᱮᱜᱮ ᱵᱟᱹᱱᱩᱜ ᱠᱚᱣᱟ᱾ ᱛᱚ ᱚᱱᱟ ᱠᱚ ᱱᱟᱦᱟᱜ ᱡᱚᱛᱚᱣᱟᱜ ᱱᱟᱦᱟᱜ ᱤᱧ ᱥᱚᱢᱡᱷᱟᱹᱣ ᱟᱯᱮᱭᱟ᱾ ᱵᱟᱴ ᱱᱤᱛᱚᱝ ᱫᱚ ᱥᱚᱢᱡᱷᱟᱹᱣ ᱯᱮ ᱠᱤ ᱛᱮᱦᱮᱧ ᱠᱷᱚᱱ ᱫᱚ ᱵᱟᱱᱫᱩᱠ, ᱜᱩᱞᱤ ᱟᱨ ᱵᱚᱢ, ᱢᱟᱱᱮ ᱮᱠᱥᱚᱱ ᱥᱤᱠᱩᱭᱮᱱᱥ ᱥᱮᱱᱚᱜ ᱞᱟᱹᱜᱤᱫ ᱛᱟᱵᱚᱱ᱾ ᱟᱨ ᱜᱚᱴᱟ ᱯᱟᱲᱟ ᱜᱮ ᱵᱟᱱᱫᱩᱠ ᱜᱮ ᱱᱟᱦᱟᱜ ᱵᱚᱱ ᱧᱮᱞ ᱧᱟᱢᱟ᱾ ᱟᱨ ᱵᱷᱮᱜᱟᱨ ᱠᱟᱱᱴᱨᱤ ᱠᱟᱱᱟ, ᱡᱟᱦᱟᱸ ᱞᱮᱠᱟᱧ ᱞᱟᱹᱭ ᱠᱮᱜᱼᱟ, ᱚᱸᱰᱮᱱᱟᱜ ᱨᱩᱞ ᱱᱤᱭᱚᱢ ᱟᱹᱰᱤ ᱵᱷᱮᱜᱟᱨ ᱜᱮᱭᱟ, ᱡᱩᱫᱟᱹ ᱜᱮᱭᱟ᱾ ᱢᱤᱫ ᱰᱚᱸᱰᱮᱠ ᱫᱷᱚᱨᱚ ᱱᱤᱱᱟᱹᱜ ᱯᱮ ᱢᱤᱥᱴᱮᱠ ᱟᱠᱟᱫ, ᱡᱮᱞ ᱨᱮᱠᱚ ᱥᱟᱢᱵᱟᱣ ᱯᱮᱭᱟ, ᱵᱟᱝᱠᱷᱟᱱ ᱫᱚ ᱛᱤ ᱡᱟᱸᱜᱟ ᱛᱟᱯᱮ ᱠᱚ ᱜᱮᱫᱟ᱾ ᱛᱚ ᱚᱱᱠᱟᱱᱟᱜ ᱠᱟᱱᱴᱨᱤ ᱠᱟᱱᱟ ᱢᱤᱫᱴᱟᱝ᱾ ᱛᱚ ᱤᱧ ᱵᱟᱠᱷᱨᱟ ᱪᱮᱫ ᱞᱮᱠᱟ ᱛᱟᱦᱮᱱᱟ ᱤᱧ ᱢᱟ ᱱᱟᱦᱟᱜ ᱵᱟᱹᱧ ᱵᱟᱲᱟᱭᱟ, ᱯᱷᱟᱥᱴ ᱮᱠᱥᱯᱤᱨᱤᱭᱮᱱᱥ᱾ ᱟᱨ ᱟᱯᱮ ᱠᱚᱣᱟᱜ ᱛᱷᱩᱢ ᱫᱟᱲᱮ ᱛᱟᱦᱮᱱ ᱢᱟ, ᱢᱮᱬᱦᱮᱫ ᱛᱤ ᱢᱮᱬᱦᱮᱫ ᱡᱟᱸᱜᱟ ᱜᱤᱧ ᱥᱮᱱᱚᱜ ᱠᱟᱱᱟ, ᱢᱮᱬᱦᱮᱫ ᱛᱤ ᱢᱮᱬᱦᱮᱫ ᱡᱟᱸᱜᱟ ᱜᱤᱧ ᱦᱤᱡᱩᱜ ᱢᱟ᱾ ᱛᱚ ᱚᱱᱟᱜᱮ᱾ ᱟᱨ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱤᱧ ᱴᱷᱮᱱ ᱮᱠᱪᱩᱭᱮᱞᱤ ᱚᱱᱟ ᱟᱯᱷᱜᱟᱱᱤᱥᱛᱟᱱ ᱵᱷᱤᱡᱟ ᱵᱟᱠᱷᱨᱟ ᱜᱮ ᱫᱩᱵᱟᱭᱤᱧ ᱦᱮᱡ ᱞᱮᱱᱟ᱾ ᱟᱨ ᱫᱩᱵᱟᱭ ᱨᱮᱭᱟᱜ ᱵᱷᱤᱰᱤᱭᱳ ᱡᱮᱦᱮᱛᱩ ᱢᱟᱲᱟᱝ ᱤᱧ ᱟᱯᱞᱳᱰ ᱞᱮᱜᱼᱟ, ᱛᱚ ᱛᱮᱦᱮᱧ ᱫᱚ ᱚᱱᱟ ᱠᱷᱟᱹᱛᱤᱨ ᱱᱤᱭᱟᱹ ᱫᱷᱟᱣ ᱫᱚ ᱵᱟᱹᱧ ᱟᱯᱞᱳᱰ ᱞᱮᱜᱼᱟ ᱡᱟᱹᱥᱛᱤ ᱵᱷᱤᱰᱤᱭᱳ, ᱦᱟᱞᱟᱸᱠᱤ 8 ᱫᱤᱱ ᱜᱟᱱᱤᱧ ᱛᱟᱦᱮᱸ ᱞᱮᱱᱟ᱾ ᱟᱨ ᱥᱯᱮᱥᱟᱞᱤ ᱫᱩᱵᱟᱭ ᱨᱮᱱ ᱡᱟᱦᱟᱸ ᱦᱳᱥᱴ ᱞᱤᱫᱤᱧᱟ ᱠᱚ, ᱫᱟᱫᱟ ᱦᱤᱞᱤ ᱛᱟᱠᱚ, ᱩᱱᱠᱩ ᱥᱯᱮᱥᱟᱞᱤ thanks. ᱤᱧ ᱨᱮᱱ ᱫᱩᱵᱟᱭ ᱨᱮᱱ ᱡᱚᱛᱚ ᱡᱚᱴᱟᱣ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱛᱤᱧ ᱵᱳᱨᱰᱤᱝ ᱯᱟᱥ ᱠᱟᱱᱟ, ᱱᱚᱰᱮ ᱯᱟᱥᱯᱳᱨᱴ ᱢᱮᱱᱟᱜᱼᱟ᱾ ᱟᱨ ᱫᱩᱵᱟᱭ ᱨᱮᱜᱮ ᱦᱮᱡ ᱠᱟᱛᱮ ᱤᱧ ᱵᱷᱤᱡᱟᱧ ᱦᱟᱛᱟᱣ ᱠᱮᱜᱼᱟ ᱠᱤ ᱟᱯᱷᱜᱟᱱᱤᱥᱛᱟᱱ ᱨᱮᱭᱟᱜ᱾ ᱤᱱᱰᱤᱭᱟ ᱠᱷᱚᱱ ᱫᱚ ᱵᱷᱤᱡᱟ ᱵᱟᱭ ᱧᱟᱢᱚᱜ ᱠᱟᱱᱟ, ᱤᱱᱰᱤᱭᱟ ᱠᱷᱚᱱ ᱫᱚ ᱮᱠᱪᱩᱭᱮᱞᱤ ᱵᱮᱱ ᱟᱠᱟᱫᱼᱟ ᱠᱚ ᱚᱱᱟ ᱠᱟᱱᱴᱨᱤ ᱫᱚ᱾ ᱛᱚ ᱚᱱᱟ ᱠᱷᱟᱹᱛᱤᱨ ᱫᱩᱵᱟᱭ ᱠᱷᱚᱱ ᱵᱷᱤᱡᱟᱧ ᱦᱟᱛᱟᱣ ᱠᱮᱜᱼᱟ᱾ ᱛᱚ ᱫᱮᱞᱟ ᱵᱚᱱ ᱯᱷᱞᱟᱭᱤᱴ ᱵᱚᱱ ᱵᱳᱨᱰ ᱞᱮᱜᱮ, 3 ᱵᱟᱡᱮ ᱯᱷᱞᱟᱭᱤᱴ ᱢᱮᱱᱟᱜᱼᱟ᱾ ᱱᱤᱛᱚᱝ ᱫᱩᱵᱟᱭ ᱮᱭᱟᱨᱯᱳᱨᱴ ᱨᱮ ᱢᱤᱱᱟᱹᱧᱟ᱾ ᱧᱤᱫᱟᱹ 3 ᱵᱟᱡᱟᱜ ᱠᱟᱱᱟ, 4 ᱵᱟᱡᱮ ᱯᱷᱞᱟᱭᱤᱴ ᱢᱮᱱᱟᱜ ᱛᱤᱧᱟᱹ ᱱᱟᱦᱟᱜ᱾ ᱛᱚ 3:30 ᱵᱟᱡᱮ ᱠᱚᱛᱮ ᱵᱳᱨᱰ ᱦᱩᱭᱟᱹᱧᱟ᱾ ᱛᱚ ᱟᱫᱷᱟ ᱜᱷᱚᱱᱴᱟ ᱜᱟᱱ ᱢᱮᱱᱟᱜᱼᱟ, ᱡᱤᱨᱟᱹᱣ ᱵᱟᱲᱟ ᱠᱟᱛᱮ ᱚᱰᱚᱠᱚᱜᱼᱟ ᱵᱚᱱ᱾ ᱛᱚ ᱪᱚᱞᱚ ᱵᱚᱱ ᱟᱯᱷᱜᱟᱱᱤᱥᱛᱟᱱ᱾ ᱟᱯᱮ ᱡᱩᱫᱤ ᱡᱟᱦᱟᱸ ᱛᱤᱥ ᱜᱮ ᱫᱩᱵᱟᱭ ᱯᱮ ᱦᱤᱡᱩᱜ ᱠᱟᱱᱟ ᱟᱨ ᱡᱟᱦᱟᱱᱟᱜ ᱜᱮ ᱥᱟᱢᱟᱱ ᱯᱮ ᱠᱤᱨᱤᱧᱮᱜᱼᱟ, ᱤᱞᱮᱠᱴᱨᱚᱱᱤᱠ ᱟᱭᱴᱮᱢ ᱦᱩᱭᱮᱱᱟ ᱭᱟ ᱡᱟᱦᱟᱱᱟᱜ ᱜᱮ, ᱟᱨ ᱚᱱᱟ ᱨᱮᱭᱟᱜ ᱵᱷᱟᱴ ᱨᱤᱯᱷᱟᱱᱰ ᱢᱟ ᱮᱭᱟᱨᱯᱳᱨᱴ ᱨᱮᱜᱮ ᱯᱮ ᱧᱟᱢᱟ᱾ ᱛᱚ ᱚᱱᱟ ᱧᱟᱢ ᱵᱟᱠᱷᱨᱟ ᱥᱯᱮᱥᱟᱞᱤ ᱟᱯᱮ ᱡᱚᱠᱷᱚᱱ ᱜᱮ ᱡᱟᱦᱟᱱᱟᱜ ᱥᱟᱢᱟᱱ ᱯᱮ ᱦᱟᱛᱟᱣᱮᱜᱼᱟ, ᱡᱟᱦᱟᱸ ᱫᱚ ᱤᱞᱮᱠᱴᱨᱚᱱᱤᱠ ᱡᱤᱱᱤᱥ ᱦᱩᱭᱮᱱᱟ, ᱥᱚᱱᱟ ᱨᱩᱯᱟᱹ ᱦᱩᱭᱮᱱᱟ, ᱟᱭᱯᱷᱳᱱ ᱦᱩᱭᱮᱱᱟ, ᱛᱚ ᱟᱯᱮ ᱚᱱᱟ ᱵᱤᱞ ᱨᱮ ᱵᱷᱟᱴ ᱨᱤᱯᱷᱟᱱᱰ ᱵᱟᱠᱷᱨᱟ ᱯᱟᱥᱯᱳᱨᱴ ᱱᱚᱢᱵᱚᱨ ᱮᱰ ᱦᱩᱭ ᱟᱯᱮᱭᱟ, ᱯᱞᱟᱥ ᱚᱸᱰᱮ ᱢᱤᱫᱴᱟᱝ ᱠᱟᱨᱰ ᱞᱟᱜᱟᱣ ᱦᱩᱭ ᱟᱯᱮᱭᱟ᱾ ᱛᱚ ᱚᱸᱰᱮ ᱵᱷᱟᱴ ᱨᱤᱯᱷᱟᱱᱰ ᱵᱟᱠᱷᱨᱟ ᱢᱮᱛᱟ ᱠᱚ ᱯᱮ ᱠᱤ ᱟᱞᱮ ᱵᱷᱟᱴ ᱨᱤᱯᱷᱟᱱᱰ ᱞᱮ ᱦᱟᱛᱟᱣᱟ, ᱴᱩᱨᱤᱥᱴ ᱠᱟᱱᱟᱞᱮ᱾ ᱛᱚ ᱡᱟᱦᱟᱸ ᱫᱚᱠᱟᱱ ᱠᱚᱯᱮ ᱦᱟᱛᱟᱣᱮᱜᱼᱟ ᱚᱱᱟ ᱞᱟᱹᱭ ᱟᱠᱚ ᱯᱮ, ᱵᱟᱝᱠᱷᱟᱱ ᱫᱚ ᱫᱷᱚᱨᱚ ᱯᱟᱥᱯᱳᱨᱴ ᱱᱚᱢᱵᱚᱨ ᱵᱟᱭ ᱮᱰ ᱠᱚᱜᱼᱟ, ᱮᱱᱠᱷᱟᱱ ᱫᱚ ᱵᱷᱟᱴ ᱨᱤᱯᱷᱟᱱᱰ ᱮᱭᱟᱨᱯᱳᱨᱴ ᱨᱮ ᱵᱟᱯᱮ ᱧᱟᱢᱟ᱾ ᱟᱹᱰᱤᱜᱟᱱ ᱦᱚᱲ ᱠᱚ ᱦᱤᱡᱩᱜ ᱠᱟᱱᱟ, ᱛᱚ ᱤᱧ ᱡᱟᱦᱟᱸ ᱞᱮᱠᱟ ᱛᱮᱦᱮᱧ ᱛᱤᱧ ᱞᱚᱥ ᱦᱩᱭᱮᱱᱟ, ᱤᱧ ᱵᱷᱟᱴ ᱨᱤᱯᱷᱟᱱᱰ ᱵᱟᱹᱧ ᱧᱟᱢ ᱞᱮᱜᱼᱟ᱾ ᱛᱚ ᱤᱧ ᱮᱠᱥᱯᱤᱨᱤᱭᱮᱱᱥ ᱠᱮᱜᱼᱟ, ᱚᱱᱟ ᱠᱷᱟᱹᱛᱤᱨ ᱤᱧ ᱞᱟᱹᱭᱟᱫ ᱯᱮᱭᱟ᱾ ᱟᱨ ᱱᱤᱛᱚᱜ ᱮᱭᱟᱨᱯᱳᱨᱴ ᱯᱷᱞᱟᱭᱤᱴ ᱵᱳᱨᱰ ᱵᱟᱠᱷᱨᱟᱧ ᱥᱮᱱᱚᱜ ᱠᱟᱱᱟ᱾ ᱱᱚᱣᱟ ᱫᱚ ᱦᱮᱰᱯᱷᱳᱱᱤᱧ ᱞᱟᱜᱟᱣ ᱟᱠᱟᱫᱼᱟ, ᱪᱮᱫᱟᱜ ᱥᱮ ᱟᱯᱷᱜᱟᱱᱤᱥᱛᱟᱱ ᱵᱟᱨᱮᱛᱮ ᱟᱹᱰᱤᱜᱟᱱ ᱡᱤᱱᱤᱥ ᱯᱷᱞᱟᱭᱤᱴ 3 ᱜᱷᱚᱱᱴᱟ ᱨᱮᱭᱟᱜ ᱢᱮᱱᱟᱜᱼᱟ, ᱛᱚ ᱥᱴᱟᱰᱤ ᱵᱟᱲᱟᱭᱟᱹᱧ᱾ ᱟᱨ ᱠᱤᱪᱷᱩ ᱜᱟᱱ PDF ᱠᱚᱧ ᱰᱟᱣᱩᱱᱞᱳᱰ ᱟᱠᱟᱫᱼᱟ, ᱚᱱᱟ ᱠᱚᱧ ᱯᱟᱲᱦᱟᱣᱟ, ᱵᱷᱤᱰᱤᱭᱳᱥ ᱠᱚᱧ ᱧᱮᱞᱟ, ᱛᱚ ᱟᱨᱦᱚᱸ ᱠᱟᱹᱴᱤᱡ ᱮᱠᱥᱯᱤᱨᱤᱭᱮᱱᱥ ᱦᱩᱭᱩᱜ ᱢᱟ ᱤᱧᱟᱹᱜ ᱤᱭᱟᱹ ᱵᱟᱠᱷᱨᱟ, ᱛᱟᱞᱤᱵᱟᱱ ᱵᱟᱠᱷᱨᱟ ᱟᱨ ᱟᱯᱷᱜᱟᱱᱤᱥᱛᱟᱱ ᱵᱟᱠᱷᱨᱟ᱾ ᱛᱚ ᱪᱚᱞᱚ, ᱞᱚᱜᱚᱱ ᱞᱚᱜᱚᱱᱤᱧ ᱥᱮᱱᱚᱜ ᱠᱟᱱᱟ, ᱯᱷᱞᱟᱭᱤᱴ ᱤᱧ ᱵᱳᱨᱰᱟ᱾ ᱯᱷᱟᱭᱱᱟᱞᱤ ᱯᱷᱞᱟᱭᱤᱴ ᱨᱤᱧ ᱦᱮᱡ ᱮᱱᱟ᱾ ᱱᱚᱰᱮ ᱢᱤᱫᱴᱟᱝ ᱱᱟᱣᱟ ᱡᱚᱴᱟᱣᱤᱧ ᱧᱟᱢ ᱟᱠᱟᱫᱮᱭᱟ, ᱱᱩᱭ ᱫᱚ ᱫᱤᱞᱞᱤ ᱠᱷᱚᱱ, ᱵᱟᱴ ᱤᱱᱰᱤᱭᱟ ᱠᱷᱚᱱ ᱜᱮ ᱢᱮᱱᱟᱭᱟ, ᱢᱮᱱᱠᱷᱟᱱ ᱟᱯᱷᱜᱟᱱᱤᱥᱛᱟᱱ ᱨᱮ ᱵᱤᱡᱽᱱᱮᱥ ᱥᱮᱱᱚᱜ ᱠᱟᱱᱟ᱾ ᱟᱨ ᱦᱮᱡ ᱥᱚᱸᱜᱮ ᱢᱤᱫᱴᱟᱝ welcome chocolate ᱠᱚ ᱮᱢ ᱟᱠᱟᱫᱤᱧᱟ, ᱡᱟᱦᱟᱸ ᱫᱚ ᱠᱟᱢ ᱮᱭᱟᱨᱞᱟᱭᱤᱱ ᱨᱮᱭᱟᱜ ᱠᱟᱱᱟ᱾ ᱟᱨ ᱱᱚᱣᱟ ᱮᱭᱟᱨᱞᱟᱭᱤᱱ ᱨᱮᱫᱚ ᱯᱷᱟᱥᱴ ᱴᱟᱭᱤᱢ ᱤᱧ ᱴᱨᱟᱵᱷᱮᱞᱮᱜᱼᱟ᱾ ᱟᱨ ᱱᱚᱰᱮ ᱠᱟᱹᱴᱤᱡ ᱱᱤᱭᱟᱹ ᱫᱷᱟᱣ ᱛᱮᱦᱮᱧ ᱠᱷᱚᱱ ᱦᱟᱸᱜ ᱵᱷᱤᱰᱤᱭᱳ ᱵᱮᱱᱟᱣ ᱠᱟᱹᱴᱤᱡ ᱯᱨᱚᱵᱞᱮᱢᱚᱜᱼᱟ᱾ ᱛᱚ ᱫᱮᱞᱟ ᱵᱚᱱ ᱥᱮᱛᱟᱜ 7 ᱵᱟᱡᱮ ᱦᱟᱸᱜ ᱤᱧ ᱥᱮᱴᱮᱨᱚᱜᱼᱟ, ᱪᱮᱫ ᱨᱮᱠᱚ ᱢᱮᱛᱟᱜᱟᱜᱼᱟ, ᱠᱟᱵᱩᱞ ᱨᱮ᱾ ᱠᱟᱵᱩᱞ ᱨᱮ ᱥᱮᱴᱮᱨ ᱠᱟᱛᱮ ᱨᱚᱯᱚᱲᱟᱵᱚᱱ ᱦᱟᱸᱜ ᱟᱫᱚ᱾ ᱟᱨ ᱵᱟᱦᱨᱮ ᱠᱷᱚᱱ ᱧᱮᱞ ᱯᱮ ᱫᱩᱵᱟᱭ ᱱᱚᱝᱠᱟ ᱣᱤᱱᱰᱳ ᱠᱷᱚᱱ ᱜᱮ ᱯᱷᱞᱟᱭᱤᱴ ᱢᱤᱫᱴᱟᱝ ᱧᱮᱞᱚᱜ ᱠᱟᱱᱟ᱾ ᱟᱨ ᱪᱚᱞᱚ, ᱵᱟᱭ ᱵᱟᱭ ᱫᱩᱵᱟᱭ᱾ ᱛᱚ ᱯᱷᱟᱭᱱᱟᱞᱤ ᱤᱧ ᱠᱟᱵᱩᱞ ᱨᱤᱧ ᱥᱮᱴᱮᱨ ᱟᱠᱟᱱᱟ, ᱟᱯᱷᱜᱟᱱᱤᱥᱛᱟᱱ ᱨᱮ᱾ ᱱᱚᱣᱟ ᱮᱭᱟᱨᱯᱳᱨᱴ ᱡᱟᱦᱟᱸ ᱯᱮ ᱧᱮᱞᱮᱜᱼᱟ, ᱱᱚᱣᱟ ᱮᱭᱟᱨᱯᱳᱨᱴ ᱨᱮᱭᱟᱜ ᱥᱴᱳᱨᱤ ᱦᱟᱸᱜ ᱢᱟᱲᱟᱝ ᱥᱮᱫ ᱤᱧ ᱞᱟᱹᱭ ᱟᱯᱮᱭᱟ, ᱟᱹᱰᱤ ᱤᱱᱴᱟᱨᱮᱥᱴᱤᱝ ᱜᱮᱭᱟ᱾ ᱱᱚᱣᱟ ᱮᱭᱟᱨᱯᱳᱨᱴ ᱨᱮ ᱦᱚᱲ ᱠᱚ ᱯᱮᱨᱮᱡ ᱞᱮᱱᱟ᱾ ᱛᱚ ᱮᱭᱟᱨᱯᱳᱨᱴ ᱠᱷᱚᱱ ᱵᱟᱦᱨᱮ ᱛᱮᱧ ᱦᱮᱡ ᱟᱠᱟᱱᱟ ᱟᱨ ᱱᱚᱰᱮ ᱧᱮᱞ ᱯᱮ ᱚᱞ ᱟᱠᱟᱱᱟ "ᱟᱭ ᱞᱟᱵᱷ ᱟᱯᱷᱜᱟᱱᱤᱥᱛᱟᱱ"᱾ ᱠᱟᱵᱩᱞ ᱮᱭᱟᱨᱯᱳᱨᱴ ᱵᱟᱦᱨᱮᱛᱮ᱾ ᱟᱨ ᱵᱷᱟᱭ, ᱤᱧ ᱥᱟᱞᱟᱜ ᱢᱤᱫᱴᱟᱝ ᱥᱤᱱ ᱦᱩᱭᱮᱱᱟ᱾ ᱥᱤᱱ ᱫᱚ ᱱᱚᱣᱟ ᱠᱟᱱᱟ, ᱤᱧᱟᱹᱜ ᱰᱨᱳᱱ ᱠᱚ ᱟᱨᱮᱥᱴ ᱠᱮᱫᱮᱭᱟ᱾ ᱰᱨᱳᱱ ᱤᱧ ᱟᱹᱜᱩ ᱛᱚᱨᱟ ᱞᱮᱫᱼᱟ᱾ ᱰᱨᱳᱱ ᱮᱠᱪᱩᱭᱮᱞᱤ ᱟᱯᱷᱜᱟᱱᱤᱥᱛᱟᱱ ᱨᱮ ᱮᱞᱟᱣᱩᱰ ᱵᱟᱹᱱᱩᱜ ᱟᱹᱱᱤᱡ, ᱡᱮᱦᱮᱛᱩ ᱥᱤᱠᱩᱨᱤᱴᱤ ᱨᱤᱡᱮᱱ᱾ ᱟᱨ ᱱᱚᱰᱮᱱ ᱠᱚ ᱦᱚᱲ ᱮᱠᱪᱩᱭᱮᱞᱤ 249 ᱜᱨᱟᱢ ᱰᱨᱳᱱ ᱫᱚ ᱜᱚᱴᱟ ᱠᱟᱱᱴᱨᱤ ᱨᱮᱜᱮ, ᱟᱹᱰᱤᱜᱟᱱ ᱠᱟᱱᱴᱨᱤ ᱨᱮ ᱮᱞᱟᱣᱩᱰ ᱜᱮᱭᱟ, ᱢᱮᱱᱠᱷᱟᱱ ᱠᱟᱹᱴᱤᱡ ᱱᱚᱣᱟ ᱠᱟᱱᱴᱨᱤ ᱫᱚ ᱨᱮᱥᱴᱨᱤᱠᱥᱚᱱ ᱜᱮᱭᱟ᱾ ᱟᱨ ᱱᱤᱛᱚᱝ ᱡᱮᱦᱮᱛᱩ ᱛᱟᱞᱤᱵᱟᱱ ᱟᱱᱰᱟᱨ ᱨᱮ ᱢᱮᱱᱟᱜᱼᱟ, ᱛᱟᱞᱤᱵᱟᱱ ᱫᱚ ᱚᱱᱟ 250 ᱜᱨᱟᱢ ᱚᱱᱟ ᱠᱚᱫᱚ ᱵᱟᱠᱚ, ᱰᱨᱳᱱ ᱠᱟᱱᱟ ᱢᱟᱱᱮ ᱚᱱᱟ ᱫᱚ ᱵᱟᱢ ᱤᱫᱤ ᱫᱟᱲᱮᱭᱟᱜᱼᱟ᱾ ᱛᱚ ᱚᱸᱰᱮ ᱟᱹᱰᱤᱜᱟᱱᱤᱧ ᱨᱤᱠᱩᱭᱮᱥᱴ ᱠᱮᱫ ᱠᱚᱣᱟ, ᱛᱟᱨᱯᱚᱨᱮ ᱠᱚ ᱢᱮᱛᱟᱫᱤᱧᱟ, "ᱵᱟᱝᱟ, ᱵᱟᱢ ᱤᱫᱤ ᱫᱟᱲᱮᱭᱟᱜᱼᱟ᱾" ᱠᱤᱪᱷᱩ ᱜᱷᱟᱹᱲᱤᱡ ᱵᱟᱠᱷᱨᱟ ᱤᱧᱟᱹᱜ ᱢᱩᱰ ᱯᱩᱨᱟᱹ ᱚᱯᱷ ᱞᱮᱱᱟ, ᱪᱮᱫᱟᱜ ᱥᱮ ᱰᱨᱳᱱ ᱱᱟᱣᱟ ᱜᱤᱧ ᱠᱤᱨᱤᱧ ᱟᱠᱟᱫᱼᱟ ᱟᱨ ᱫᱩᱥᱨᱟᱹ ᱧᱟᱢ ᱨᱩᱣᱟᱹᱲᱟᱹᱧ ᱵᱟᱝᱟ᱾ ᱵᱟᱴ ᱟᱠᱚ ᱟᱹᱰᱤ ᱯᱷᱨᱮᱱᱰᱞᱤ ᱠᱚ ᱠᱟᱛᱷᱟᱭᱮᱱᱟ, ᱠᱤ ᱢᱤᱛᱟᱹᱧ ᱠᱟᱱᱟ ᱠᱚ, "ᱟᱢ ᱴᱮᱱᱥᱚᱱ ᱟᱞᱚᱢ ᱦᱟᱛᱟᱣᱟ, ᱚᱞ ᱠᱟᱛᱮ ᱠᱚ ᱮᱢᱟᱫᱤᱧᱟ, ᱟᱢ ᱱᱚᱣᱟ ᱤᱫᱤ ᱢᱮ, ᱫᱮᱱ ᱟᱢ ᱛᱤᱥᱮᱢ ᱨᱩᱣᱟᱹᱲᱟ ᱤᱱᱟᱹ ᱦᱤᱞᱳᱜ ᱱᱚᱰᱮ ᱦᱤᱡᱩᱜ ᱢᱮ, ᱦᱮᱡ ᱠᱟᱛᱮ ᱤᱫᱤ ᱢᱮ᱾" ᱛᱚ ᱯᱷᱟᱥᱴ ᱴᱟᱭᱤᱢ ᱵᱟᱠᱷᱨᱟ ᱤᱧ ᱱᱚᱰᱮᱱ ᱠᱚ ᱦᱚᱲ ᱥᱟᱞᱟᱜ, ᱡᱟᱦᱟᱸ ᱱᱚᱰᱮ ᱥᱤᱠᱩᱨᱤᱴᱤ ᱠᱚ ᱛᱟᱦᱮᱸ ᱞᱮᱱᱟ, ᱠᱟᱥᱴᱚᱢ ᱚᱯᱷᱤᱥᱟᱨ, ᱛᱟᱞᱤᱵᱟᱱ ᱨᱮᱱ, ᱩᱱᱠᱩ ᱥᱟᱞᱟᱜ ᱤᱧ ᱧᱟᱯᱟᱢᱮᱱᱟ, ᱨᱚᱯᱚᱲᱮᱱᱟᱹᱧ᱾ ᱛᱚ ᱟᱹᱰᱤ ᱯᱷᱨᱮᱱᱰᱞᱤ ᱜᱮᱭᱟ ᱠᱚ᱾ ᱟᱯᱷᱨᱤᱠᱟ ᱠᱚᱨᱮ ᱟᱹᱰᱤᱜᱟᱱ ᱠᱟᱱᱴᱨᱤ ᱠᱚᱨᱮ ᱯᱮ ᱧᱮᱞ ᱠᱚᱣᱟ, ᱟᱯᱷᱨᱤᱠᱟ ᱠᱚᱨᱮ ᱟᱹᱰᱤᱜᱟᱱ ᱠᱟᱱᱴᱨᱤ ᱠᱚᱨᱮ ᱯᱮ ᱧᱮᱞ ᱠᱚᱣᱟ, ᱪᱮᱫ ᱢᱟᱥᱮ, ᱢᱟᱱᱮ ᱡᱟᱦᱟᱸ ᱞᱮᱠᱟ ᱥᱟᱣᱩᱛᱷ ᱥᱩᱰᱟᱱ ᱤᱧ ᱥᱮᱱ ᱞᱮᱱᱟ, ᱚᱸᱰᱮ ᱫᱚ ᱠᱟᱨᱟᱯᱴᱮᱰ ᱠᱟᱱᱴᱨᱤ ᱠᱟᱱᱟ᱾ ᱢᱟᱱᱮ ᱡᱟᱦᱟᱸ ᱠᱟᱱᱴᱨᱤ ᱨᱮ ᱫᱷᱚᱨᱚ ᱟᱠᱚᱣᱟᱜ ᱨᱩᱞᱥ ᱨᱮᱜᱩᱞᱮᱥᱚᱱ ᱛᱟᱦᱮᱱᱟ ᱭᱟ ᱥᱤᱵᱤᱞ ᱣᱟᱨ ᱠᱚ ᱥᱮᱱᱚᱜᱼᱟ, ᱚᱱᱟ ᱠᱟᱱᱴᱨᱤ ᱨᱮᱭᱟᱜ ᱤᱠᱳᱱᱚᱢᱤᱠᱟᱞᱤ ᱫᱷᱚᱨᱚ ᱠᱟᱹᱴᱤᱡ ᱠᱚ ᱩᱭᱤᱠ ᱜᱮᱭᱟ, ᱮᱱᱠᱷᱟᱱ ᱫᱚ ᱩᱱᱠᱩ ᱫᱚ ᱠᱟᱨᱟᱯᱥᱚᱱ ᱡᱟᱦᱟᱸ ᱚᱯᱷᱤᱥᱟᱨ ᱠᱚ ᱛᱟᱦᱮᱱᱟ, ᱟᱹᱰᱤᱜᱟᱱ ᱠᱚ ᱛᱟᱝᱠᱟ ᱨᱮᱥᱯᱮᱠᱴ ᱵᱟᱠᱚ ᱮᱢᱟ᱾ ᱵᱟᱴ ᱱᱚᱰᱮ ᱫᱚ ᱨᱮᱥᱯᱮᱠᱴ ᱟᱹᱰᱤᱜᱟᱱ ᱠᱚ ᱮᱢᱚᱜ ᱠᱟᱱᱟ᱾ ᱟᱨ ᱥᱯᱮᱥᱟᱞᱤ ᱪᱟ ᱠᱚᱠᱚ ᱮᱢᱟᱫᱤᱧᱟ, ᱫᱩᱲᱩᱵ ᱠᱟᱛᱮ ᱠᱚ ᱨᱚᱯᱚᱲᱮᱱᱟ ᱟᱹᱰᱤᱜᱟᱱ᱾ ᱤᱱᱰᱤᱭᱟ ᱫᱚ ᱡᱚᱴᱟᱣ ᱠᱟᱱᱟ ᱠᱚ, ᱡᱚᱴᱟᱣ ᱠᱟᱱᱴᱨᱤ ᱠᱟᱱᱟᱭ ᱛᱟᱵᱚᱱ, ᱚᱱᱠᱟ ᱠᱚ ᱨᱚᱯᱚᱲᱮᱱᱟ᱾ ᱵᱟᱴ ᱟᱹᱰᱤ ᱠᱩᱥᱤᱧ ᱵᱩᱡᱷᱟᱹᱣ ᱠᱮᱫᱟ, ᱯᱷᱟᱥᱴ ᱴᱟᱭᱤᱢ ᱤᱧ ᱛᱟᱞᱤᱵᱟᱱ ᱥᱟᱞᱟᱜ ᱮᱭᱟᱨᱯᱳᱨᱴ ᱨᱤᱧ ᱧᱟᱯᱟᱢᱮᱱᱟ᱾ ᱛᱚ ᱢᱟᱲᱟᱝ ᱥᱮᱫ ᱪᱮᱫ ᱞᱮᱠᱟ ᱛᱟᱦᱮᱱ ᱠᱟᱱᱟ ᱧᱮᱞᱮᱫ ᱟᱹᱧ ᱦᱟᱸᱜ᱾ ᱛᱚ ᱱᱚᱰᱮ ᱴᱮᱠᱥᱤ ᱥᱴᱮᱱᱰ ᱨᱤᱧ ᱥᱮᱴᱮᱨ ᱟᱠᱟᱱᱟ᱾ ᱱᱚᱣᱟ ᱫᱚ ᱟᱯᱷᱜᱟᱱᱤᱥᱛᱟᱱ ᱨᱮᱭᱟᱜ ᱴᱮᱠᱥᱤ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱝ ᱱᱚᱰᱮ ᱠᱷᱚᱱ ᱴᱮᱠᱥᱤ ᱥᱟᱵ ᱠᱟᱛᱮ ᱢᱟᱲᱟᱝ ᱮᱴᱤᱮᱢ ᱤᱧ ᱥᱮᱱᱚᱜᱼᱟ, ᱪᱮᱫᱟᱜ ᱥᱮ ᱤᱧ ᱴᱷᱮᱱ ᱯᱩᱭᱥᱟᱹ ᱵᱟᱹᱱᱩᱜ ᱟᱹᱱᱤᱡ, ᱴᱳᱴᱟᱞᱤ ᱜᱮ 1 ᱴᱟᱠᱟ ᱦᱚᱸ ᱵᱟᱹᱱᱩᱜ ᱟᱹᱱᱤᱡ᱾ ᱪᱮ ᱤᱱᱰᱤᱭᱟᱱ ᱨᱩᱯᱤᱥ ᱢᱮᱱᱟᱜᱼᱟ, ᱪᱮ ᱫᱤᱨᱟᱢ ᱢᱮᱱᱟᱜᱼᱟ, ᱪᱮ ᱤᱭᱩᱮᱥ ᱰᱚᱞᱟᱨ ᱢᱮᱱᱟᱜᱼᱟ, ᱪᱮᱫ ᱦᱚᱸ ᱵᱟᱹᱱᱩᱜ ᱟᱹᱱᱤᱡ᱾ ᱛᱚ ᱱᱤᱛᱚᱝ ᱣᱤᱰᱨᱚ ᱦᱩᱭᱟᱹᱧᱟ ᱥᱮᱱ ᱠᱟᱛᱮ ᱮᱴᱤᱮᱢ, ᱛᱟᱨᱯᱚᱨᱮ ᱱᱩᱭ ᱮᱴᱤᱮᱢ ᱤᱭᱟᱹ ᱵᱟᱞᱟ ᱯᱩᱭᱥᱟᱹ ᱮᱢ ᱦᱩᱭᱟᱹᱧᱟ, ᱪᱮᱫ ᱠᱚ ᱢᱮᱛᱟᱜᱼᱟ, ᱴᱮᱠᱥᱤ ᱵᱟᱞᱟ᱾ ᱫᱮᱱ ᱚᱸᱰᱮ ᱠᱷᱚᱱ ᱤᱧ ᱦᱳᱴᱮᱞ ᱯᱟᱱᱛᱮ ᱦᱩᱭᱟᱹᱧᱟ᱾ ᱛᱚ ᱪᱮᱫ ᱦᱚᱸ ᱟᱨᱮᱧᱡᱽᱢᱮᱱᱴ ᱵᱟᱝ ᱠᱟᱛᱮᱧ ᱦᱮᱡ ᱞᱮᱱᱟ, ᱠᱷᱟᱹᱞᱤ ᱵᱷᱤᱡᱟ ᱤᱧ ᱴᱷᱮᱱ ᱛᱟᱦᱮᱸ ᱞᱮᱱᱟ, ᱯᱷᱞᱟᱭᱤᱴ ᱴᱤᱠᱤᱴ, ᱵᱟᱥ ᱦᱮᱡ ᱮᱱᱟᱹᱧ ᱤᱱᱠᱟᱹ ᱛᱮᱜᱮ᱾ ᱟᱨ ᱥᱮᱴᱮᱨ ᱠᱟᱹᱱᱟᱹᱧ᱾ ᱛᱚ ᱪᱚᱞᱚ ᱴᱮᱠᱥᱤ ᱵᱚᱱ ᱤᱫᱤ ᱞᱮᱜᱮ, ᱮᱴᱤᱮᱢ ᱵᱚᱱ ᱥᱮᱱᱚᱜᱼᱟ, ᱯᱩᱭᱥᱟᱹ ᱠᱚ ᱦᱟᱱᱮᱧ ᱫᱮᱠᱷᱟᱣ ᱟᱯᱮᱭᱟ, ᱛᱟᱨᱯᱚᱨᱮ ᱦᱳᱴᱮᱞ ᱦᱚᱸ ᱱᱟᱜ ᱯᱟᱱᱛᱮ ᱦᱩᱭ ᱟᱵᱚᱱᱟ᱾ ᱛᱚ ᱫᱮᱞᱟ ᱢᱟ ᱪᱮᱫ ᱞᱮᱠᱟ ᱛᱟᱦᱮᱱ ᱠᱟᱱᱟ ᱠᱟᱵᱩᱞ ᱨᱮᱭᱟᱜ ᱢᱟᱨᱠᱮᱴ ᱠᱚ ᱱᱟᱜ ᱱᱤᱛᱚᱝ ᱫᱟᱬᱟᱱ ᱵᱚᱱ ᱮᱦᱚᱵ ᱠᱮᱜᱼᱟ᱾ ᱛᱚ ᱱᱚᱰᱮ ᱢᱤᱫᱴᱟᱝ ᱵᱮᱝᱠ ᱛᱤᱧ ᱥᱮᱱ ᱞᱮᱱᱟ, ᱱᱚᱜᱼᱚ ᱱᱚᱰᱮ ᱧᱮᱞ ᱯᱮ ᱱᱚᱣᱟ ᱵᱮᱝᱠ᱾ ᱱᱚᱣᱟ ᱵᱮᱝᱠ ᱴᱷᱮᱱ᱾ ᱟᱨ ᱱᱚᱰᱮᱱᱟᱜ ᱥᱤᱠᱩᱨᱤᱴᱤ ᱥᱤᱥᱴᱮᱢ ᱩᱱᱟᱹᱜ ᱥᱴᱨᱚᱝᱟ, ᱚᱱᱟ ᱜᱮᱴ ᱠᱚ ᱩᱱᱟᱹᱜ ᱢᱚᱴᱟ ᱢᱚᱴᱟ ᱠᱚ ᱵᱮᱱᱟᱣ ᱟᱠᱟᱫ, ᱟᱨ ᱚᱱᱟ ᱫᱤᱣᱟᱨ ᱠᱚ ᱡᱚᱛᱚ ᱤᱭᱟᱹ ᱨᱮᱭᱟᱜ ᱠᱚ ᱵᱮᱱᱟᱣ ᱟᱠᱟᱫ᱾ ᱪᱮᱫ ᱨᱮᱭᱟᱜ ᱢᱟᱥᱮ? ᱯᱩᱨᱟᱹ ᱥᱤᱢᱮᱱᱴ ᱛᱮᱠᱚ ᱵᱮᱱᱟᱣ ᱟᱠᱟᱫ, ᱯᱩᱨᱟᱹ, ᱪᱮᱫ ᱞᱮᱠᱟᱧ ᱞᱟᱹᱭ ᱟᱯᱮᱭᱟ, ᱢᱟᱱᱮ ᱡᱟᱦᱟᱸ ᱞᱮᱠᱟ ᱚᱱᱮ ᱫᱟᱜ ᱠᱚ ᱟᱠᱚᱴ ᱵᱟᱠᱷᱨᱟ ᱰᱮᱢ ᱨᱮ ᱵᱟᱠᱚ ᱵᱮᱱᱟᱣᱟ ᱚᱱᱠᱟ᱾ ᱟᱨ ᱯᱩᱭᱥᱟᱹ ᱱᱟᱜ ᱤᱧ ᱫᱮᱠᱷᱟᱣ ᱟᱯᱮᱭᱟ ᱱᱤᱛᱚᱝ, ᱟᱨ ᱥᱮᱴᱮᱨ ᱞᱮᱱ ᱜᱤᱧ ᱤᱭᱟᱹᱛᱮ, ᱦᱳᱴᱮᱞ ᱛᱮ᱾ ᱛᱟᱯᱚᱨᱮ ᱟᱨ ᱱᱤᱛᱚᱜ ᱦᱳᱴᱮᱞ ᱦᱚᱨ ᱵᱟᱠᱷᱨᱟᱧ ᱚᱰᱚᱠ ᱟᱠᱟᱱᱟ, ᱟᱨ ᱧᱤᱫᱟᱹ ᱵᱟᱹᱧ ᱡᱟᱹᱯᱤᱫ ᱟᱠᱟᱫ᱾ ᱱᱚᱰᱮ ᱴᱨᱟᱯᱷᱤᱠ ᱧᱮᱞ ᱯᱮ ᱡᱟᱢ ᱮᱱᱟ ᱪᱮᱫ ᱞᱮᱠᱟ᱾ ᱯᱷᱟᱭᱱᱟᱞᱤ ᱤᱧ ᱦᱮᱡ ᱠᱟᱛᱮ ᱦᱳᱴᱮᱞ ᱤᱧ ᱦᱟᱛᱟᱣ ᱟᱠᱟᱫ, ᱦᱳᱴᱮᱞ ᱱᱟᱜ ᱥᱮᱱ ᱠᱟᱛᱮᱧ ᱫᱮᱠᱷᱟᱣ ᱟᱯᱮᱭᱟ᱾ ᱯᱩᱭᱥᱟᱹ ᱦᱚᱸᱧ ᱣᱤᱰᱨᱚ ᱠᱮᱜᱼᱟ, ᱟᱨ ᱚᱱᱟ ᱥᱟᱶᱛᱮ ᱱᱤᱛᱚᱜ ᱥᱤᱢ ᱠᱟᱨᱰ ᱦᱟᱛᱟᱣ ᱤᱧ ᱦᱮᱡ ᱟᱠᱟᱱᱟ᱾ ᱚᱸᱰᱮ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱚᱱᱟ ᱛᱟᱞᱤᱵᱟᱱ ᱨᱮ, ᱟᱯᱷᱜᱟᱱᱤᱥᱛᱟᱱ ᱨᱮᱭᱟᱜ ᱢᱟᱨᱠᱮᱴ ᱠᱟᱱᱟ᱾ ᱟᱨ not your, my, my. To I am from India. Sure, sure. India. I think you're from Pakistan. Go, go. I am from India, not Pakistan. Okay. Yes, you doing exchange money? Yeah. ᱤᱧ ᱨᱩᱢ ᱛᱤᱧ ᱦᱮᱡ ᱮᱱᱟ᱾ ᱛᱚ ᱤᱧᱟᱹᱜ ᱨᱩᱢ ᱫᱷᱚᱨᱚ ᱯᱮ ᱧᱮᱞᱟ, ᱱᱚᱰᱮ ᱢᱮᱱᱟᱜᱼᱟ ᱱᱚᱝᱠᱟ ᱱᱚᱰᱮ, ᱟᱨ ᱱᱚᱰᱮ ᱢᱤᱫᱴᱟᱝ ᱦᱤᱴᱟᱨ ᱦᱚᱸ ᱞᱟᱜᱟᱣ ᱟᱠᱟᱱᱟ, ᱪᱮᱫᱟᱜ ᱥᱮ ᱱᱚᱰᱮ ᱫᱚ ᱟᱹᱰᱤ ᱯᱚ ᱨᱟᱵᱟᱝ ᱠᱟᱱᱟ᱾ ᱟᱨ ᱱᱚᱣᱟ ᱫᱚ ᱜᱮᱥ ᱛᱮ ᱪᱟᱹᱞᱩᱜ ᱠᱟᱱᱟ, ᱱᱚᱰᱮ ᱢᱤᱫᱴᱟᱝ ᱜᱮᱥ ᱦᱚᱸ ᱢᱮᱱᱟᱜᱼᱟ᱾ ᱛᱚ ᱱᱚᱝᱠᱟᱱᱟᱜ ᱨᱩᱢ ᱤᱧ ᱦᱟᱛᱟᱣ ᱟᱠᱟᱫᱼᱟ, ᱡᱟᱦᱟᱸ ᱫᱚ 1000 ᱟᱯᱷᱜᱟᱱᱤ ᱯᱩᱭᱥᱟᱹ ᱛᱮ᱾ ᱛᱚ ᱱᱮᱠᱥᱴ ᱡᱟᱦᱟᱸ ᱵᱷᱤᱰᱤᱭᱳ ᱢᱮᱱᱟᱜᱼᱟ, ᱚᱱᱟ ᱫᱚ ᱦᱟᱸᱜ ᱰᱤᱴᱮᱞ ᱨᱤᱧ ᱥᱚᱢᱡᱷᱟᱹᱣ ᱯᱮᱭᱟ ᱠᱤ 1919 ᱠᱷᱚᱱ ᱟᱯᱷᱜᱟᱱᱤᱥᱛᱟᱱ ᱣᱟᱨ ᱨᱮ ᱢᱮᱱᱟᱭᱟ, ᱪᱮᱫ ᱞᱮᱠᱟᱨᱮ ᱪᱮᱫ ᱦᱩᱭ ᱞᱮᱱᱟ ᱩᱱ ᱡᱚᱠᱷᱟᱜ ᱠᱷᱚᱱ ᱟᱨ ᱛᱮᱦᱮᱧ ᱫᱷᱟᱹᱵᱤᱡ ᱛᱟᱞᱤᱵᱟᱱ ᱦᱤᱡᱩᱜ ᱫᱷᱟᱹᱵᱤᱡ᱾ ᱛᱚ ᱚᱱᱟ ᱠᱷᱟᱹᱛᱤᱨ ᱟᱵᱚᱣᱟᱜ ᱫᱤᱥᱚᱢ ᱨᱮ ᱪᱮᱫ ᱤᱢᱯᱮᱠᱴ ᱯᱟᱲᱟᱜ ᱠᱟᱱᱟ, ᱪᱮᱫ ᱵᱟᱝᱟ, ᱡᱚᱛᱚ ᱠᱤᱪᱷᱩ᱾ ᱟᱥᱟᱭᱮᱫ ᱟᱹᱧ ᱢᱟᱲᱟᱝ ᱫᱚ ᱰᱤᱯᱷᱟᱨᱮᱱᱴ ᱠᱚᱱᱴᱮᱱᱴ ᱤᱧ ᱵᱮᱱᱟᱣᱮᱫ ᱛᱟᱦᱮᱸᱫ, ᱱᱤᱭᱟᱹ ᱫᱷᱟᱣ ᱰᱤᱯᱷᱟᱨᱮᱱᱴ ᱢᱤᱫᱴᱟᱝ ᱫᱤᱥᱚᱢ ᱛᱮᱧ ᱦᱮᱡ ᱟᱠᱟᱱᱟ᱾ ᱛᱚ ᱚᱠᱚᱭ ᱠᱚ ᱵᱟᱰᱟᱭᱟᱠᱚ ᱵᱟᱠᱚ ᱵᱟᱰᱟᱭᱟ, ᱛᱚ ᱤᱧᱟᱹᱜ ᱢᱳᱴᱤᱵᱷ ᱫᱚ ᱢᱤᱫᱴᱟᱝ ᱜᱮ ᱛᱟᱦᱮᱱᱟ ᱠᱤ ᱤᱧ ᱟᱯᱮ ᱠᱚ ᱰᱤᱴᱮᱞ ᱨᱮ ᱛᱟᱞᱤᱵᱟᱱ, ᱟᱯᱷᱜᱟᱱᱤᱥᱛᱟᱱ, ᱢᱟᱱᱮ ᱜᱞᱳᱵᱟᱞᱤ ᱟᱵᱚᱣᱟᱜ ᱫᱷᱟᱹᱨᱛᱤ ᱪᱮᱫ ᱞᱮᱠᱟ ᱠᱟᱹᱢᱤ ᱠᱟᱱᱟᱭ, ᱵᱷᱮᱜᱟᱨ ᱵᱷᱮᱜᱟᱨ ᱡᱟᱦᱟᱸ ᱠᱟᱱᱴᱨᱤ ᱢᱮᱱᱟᱜᱼᱟ ᱚᱸᱰᱮᱱᱟᱜ ᱥᱤᱪᱩᱭᱮᱥᱚᱱ ᱵᱟᱰᱟᱭ ᱦᱚᱪᱚ ᱱᱤᱦᱟᱹᱛᱤ, ᱚᱱᱟᱜᱮ ᱤᱧᱟᱹᱜ ᱢᱳᱴᱤᱵᱷ ᱛᱟᱦᱮᱱ ᱠᱟᱱᱟ ᱠᱤ ᱟᱵᱚᱨᱮᱱ ᱡᱟᱦᱟᱸ ᱥᱴᱩᱰᱮᱱᱴ ᱠᱚ ᱢᱮᱱᱟᱜ ᱠᱚ ᱩᱱᱠᱩ ᱦᱚᱸ ᱢᱮᱱᱴᱟᱞᱤ ᱠᱟᱹᱴᱤᱡ ᱠᱚ ᱥᱴᱨᱚᱝᱚᱜ ᱢᱟ, ᱵᱟᱰᱟᱭ ᱢᱟᱠᱚ ᱠᱤᱪᱷᱤ ᱵᱟᱝ ᱠᱤᱪᱷᱤ ᱠᱟᱹᱴᱤᱡ ᱪᱩᱞᱩᱝ ᱨᱮᱦᱚᱸ᱾ ᱛᱚ ᱱᱮᱠᱥᱴ ᱵᱷᱤᱰᱤᱭᱳ ᱡᱟᱦᱟᱸ ᱛᱟᱦᱮᱱᱟ ᱯᱩᱨᱟᱹ ᱰᱤᱴᱮᱞ ᱨᱮ ᱱᱟᱦᱟᱜ ᱤᱧ ᱥᱚᱢᱡᱷᱟᱹᱣ ᱯᱮᱭᱟ ᱫᱩᱲᱩᱵ ᱠᱟᱛᱮ᱾ ᱛᱚ ᱱᱮᱠᱥᱴ ᱵᱷᱤᱰᱤᱭᱳ ᱟᱞᱚᱯᱮ ᱢᱤᱥᱟ, ᱵᱟᱝᱠᱷᱟᱱ ᱫᱚ ᱦᱤᱡᱩᱜ ᱠᱟᱱ ᱡᱟᱦᱟᱸ ᱛᱤᱱᱟᱹᱜ ᱥᱤᱨᱤᱡᱽ ᱦᱤᱡᱩᱜᱼᱟ ᱚᱱᱟ ᱵᱟᱠᱷᱨᱟ ᱪᱮᱫ ᱦᱚᱸ ᱵᱟᱯᱮ ᱴᱷᱤᱠᱟᱹ ᱧᱟᱢᱟ ᱡᱮ ᱪᱮᱫ ᱛᱟᱞᱤᱵᱟᱱ ᱚᱠᱚᱭ ᱠᱟᱱᱟ ᱠᱚ, ᱚᱠᱟ ᱠᱷᱚᱱ ᱠᱚ ᱦᱮᱡ ᱮᱱᱟ, ᱪᱮᱫ ᱵᱟᱝᱟ ᱪᱮᱫ, ᱚᱱᱟ ᱠᱚ ᱡᱚᱛᱚ ᱠᱤᱪᱷᱩ, ᱠᱤ ᱠᱳᱞᱰ ᱣᱟᱨ ᱪᱮᱫ ᱞᱮᱠᱟᱨᱮ ᱦᱩᱭ ᱞᱮᱱᱟ, ᱥᱳᱵᱷᱤᱭᱮᱴ ᱤᱭᱩᱱᱤᱭᱚᱱ ᱪᱮᱫᱟᱜ ᱦᱮᱡ ᱞᱮᱱᱟ, ᱠᱤ ᱤᱭᱩᱮᱥ ᱪᱮᱫᱟᱜ ᱟᱯᱷᱜᱟᱱᱤᱥᱛᱟᱱ ᱨᱮ 20 ᱥᱟᱞ ᱫᱷᱟᱹᱵᱤᱡ ᱮ ᱞᱟᱹᱲᱦᱟᱹᱭ ᱠᱮᱜᱼᱟ, ᱪᱮᱫᱟᱜ 40 ᱥᱟᱞ ᱦᱩᱭᱮᱱᱟ ᱟᱯᱷᱜᱟᱱᱤᱥᱛᱟᱱ ᱨᱮ ᱞᱟᱹᱲᱦᱟᱹᱭ ᱪᱟᱹᱞᱩ ᱛᱟᱦᱮᱸ ᱞᱮᱱᱟ, ᱛᱚ ᱚᱱᱟ ᱡᱚᱛᱚ ᱠᱤᱪᱷᱩ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ᱾ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ᱾ ᱪᱚᱞᱚ, ᱵᱟᱭ ᱵᱟᱭ᱾